ᱡᱚᱦᱟᱨ᱾ ᱱᱚᱣᱟ ᱫᱚ ᱵᱟᱹᱡᱟᱹᱞ ᱰᱩᱝᱨᱤ ᱱᱚᱜᱼᱚᱭ ᱧᱮᱞᱚᱜ ᱠᱟᱱ᱾ ᱵᱟᱹᱡᱟᱹᱞ ᱰᱩᱝᱨᱤ ᱡᱟᱦᱟᱸ ᱵᱚᱱ ᱟᱸᱡᱚᱢ ᱠᱟᱜ ᱜᱮᱭᱟ ᱦᱩᱞ ᱨᱮᱭᱟᱜ ᱱᱟᱜᱟᱢ ᱨᱮ, ᱟᱨ ᱛᱮᱦᱮᱧ ᱫᱚ ᱵᱟᱹᱡᱟᱹᱞ ᱰᱩᱝᱨᱤᱧ ᱥᱮᱴᱮᱨ ᱟᱠᱟᱱᱟ᱾ ᱟᱨ ᱡᱟᱦᱟᱸ ᱵᱤᱨ ᱵᱟᱹᱡᱟᱹᱞ ᱵᱟᱵᱟ ᱟᱡ ᱮ ᱵᱚᱸᱜᱟ ᱵᱩᱨᱩᱭᱮᱫ ᱛᱟᱦᱮᱸᱫ, ᱮ ᱵᱚᱸᱜᱟ ᱵᱩᱨᱩ ᱞᱮᱫ ᱱᱚᱣᱟ ᱦᱩᱞ ᱚᱠᱛᱮ ᱨᱮ, ᱥᱮ ᱡᱟᱦᱟᱸ ᱨᱩᱯᱩ ᱥᱤᱝ ᱛᱟᱢᱚᱞᱮ ᱦᱮᱡ ᱞᱮᱫᱮ, ᱤᱱᱟᱹ ᱛᱟᱭᱚᱢᱟᱜ ᱵᱚᱸᱜᱟ ᱵᱩᱨᱩ ᱴᱷᱟᱶ ᱠᱟᱱ ᱛᱟᱭᱟ ᱱᱚᱣᱟ ᱫᱚ᱾ ᱟᱨ ᱛᱮᱦᱮᱧ ᱛᱟᱹᱨᱤᱠᱷ 6 ᱢᱟᱨᱪ 2022, ᱡᱟᱦᱟᱸ ᱱᱚᱰᱮ ᱥᱮᱴᱮᱨᱚᱜ ᱨᱮᱭᱟᱜ ᱫᱟᱣ ᱤᱧ ᱧᱟᱢ ᱟᱠᱟᱫᱼᱟ᱾ ᱟᱨ ᱯᱟᱹᱦᱤᱞ ᱫᱚᱠᱚ ᱢᱮᱛᱟᱜ ᱠᱟᱱ ᱛᱟᱦᱮᱸᱜᱼᱟ ᱥᱟᱣᱟᱞᱟ ᱵᱩᱨᱩ ᱠᱚ ᱢᱮᱛᱟᱜ ᱠᱟᱱ ᱛᱟᱦᱮᱸᱜᱼᱟ, ᱚᱱᱟ ᱩᱱᱤ ᱠᱟᱬ ᱠᱟᱛᱮ ᱠᱷᱚᱡ ᱫᱚ ᱵᱟᱹᱡᱟᱹᱞ ᱵᱩᱨᱩ ᱠᱚ᱾ ᱟᱪᱪᱷᱟ, ᱟᱨ ᱱᱚᱰᱮ ᱵᱟᱹᱡᱟᱹᱞ ᱨᱮᱱ ᱵᱚᱝᱥᱚᱫᱷᱚᱨ, ᱵᱤᱨ ᱵᱟᱱᱴᱟ ᱵᱟᱹᱡᱟᱹᱞ ᱨᱮᱱ ᱵᱚᱝᱥᱚᱫᱷᱚᱨ ᱵᱟᱹᱡᱟᱹᱞ ᱥᱚᱨᱮᱱᱮ ᱢᱮᱱᱮᱫ ᱠᱟᱱᱟ, ᱯᱟᱹᱦᱤᱞ ᱫᱚ ᱱᱚᱣᱟ ᱪᱮᱫ ᱠᱚ ᱵᱩᱨᱩ ᱠᱚ ᱢᱮᱛᱟᱜ ᱠᱟᱱ ᱛᱟᱦᱮᱸᱫ ᱦᱳ? ᱥᱟᱣᱟᱞᱟ ᱵᱩᱨᱩ᱾ ᱥᱟᱣᱟᱞᱟ ᱵᱩᱨᱩ᱾ ᱢᱮᱱᱠᱷᱟᱱ ᱛᱤᱨᱮ ᱱᱚᱣᱟ ᱨᱩᱯᱩ ᱥᱤᱝ ᱛᱟᱢᱚᱞᱤ ᱦᱮᱞᱮᱡ ᱞᱮᱫᱮᱭᱟ ᱱᱚᱣᱟ ᱵᱩᱨᱩ ᱮᱞᱟᱠᱟ ᱨᱮ, ᱵᱩᱨᱩ ᱥᱟᱢᱟᱝ ᱨᱮ, ᱟᱨ ᱚᱱᱟ ᱵᱚᱱ ᱵᱟᱰᱟᱭᱟ ᱱᱩᱭ ᱫᱚ ᱢᱟᱦᱟᱡᱚᱱ ᱨᱮᱱ ᱫᱟᱞᱟᱞᱮ ᱛᱟᱦᱮᱸ ᱠᱟᱱᱟ, ᱢᱟᱦᱟᱡᱚᱱ ᱞᱮᱠᱟᱛᱮᱭ ᱫᱟᱞᱟᱞᱚᱜ ᱠᱟᱱ ᱛᱟᱦᱮᱱᱟ᱾ ᱟᱫᱚ ᱱᱩᱭᱮ ᱵᱟᱰᱟᱭ ᱦᱚᱪᱚ ᱠᱟᱱᱟ ᱱᱚᱣᱟ ᱵᱩᱨᱩ ᱫᱚ ᱯᱟᱹᱦᱤᱞ ᱫᱚ ᱥᱟᱣᱟᱞᱟ ᱵᱩᱨᱩ ᱠᱚ ᱢᱮᱛᱟᱜ ᱠᱟᱱ ᱛᱟᱦᱮᱱᱟ, ᱢᱮᱱᱠᱷᱟᱱ ᱱᱚᱣᱟ ᱜᱷᱚᱴᱚᱱ ᱵᱟᱫᱽ ᱜᱮ ᱵᱟᱹᱡᱟᱹᱞ ᱰᱩᱝᱨᱤ ᱢᱮᱱᱛᱮ ᱧᱩᱢ ᱟᱠᱟᱱᱟ᱾ ᱟᱨ ᱱᱤᱛ ᱫᱚ ᱯᱩᱨᱟᱹ ᱱᱟᱜᱟᱢ ᱨᱮᱭᱟᱜ ᱴᱷᱟᱶ ᱨᱮ ᱵᱟᱹᱡᱟᱹᱞ ᱰᱩᱝᱨᱤ ᱢᱮᱱᱛᱮᱜᱮ ᱵᱟᱰᱟᱭ ᱠᱟᱱᱟ᱾ ᱥᱚᱦᱨᱟᱭ ᱥᱮᱨᱮᱧ ᱨᱮ, ᱫᱚᱝ ᱥᱮᱨᱮᱧ ᱨᱮ, ᱞᱟᱜᱽᱬᱮ ᱥᱮᱨᱮᱧ ᱨᱮ, ᱟᱨ ᱡᱟᱦᱟᱸ ᱵᱟᱹᱡᱟᱹᱞᱮ ᱵᱚᱨᱱᱚᱱᱚᱜ ᱠᱟᱱ ᱚᱱᱟ ᱥᱮᱨᱮᱧ ᱨᱮᱫᱚ ᱵᱟᱹᱡᱟᱹᱞ ᱰᱩᱝᱨᱤ ᱢᱮᱱ ᱠᱟᱛᱮ ᱜᱮ ᱵᱟᱰᱟᱭᱚᱜ ᱠᱟᱱᱟ᱾ ᱱᱤᱛᱚᱜ ᱥᱚᱢᱚᱭ ᱞᱟᱜᱽᱵᱷᱟᱜᱽ 3 ᱵᱟᱡᱟᱜ ᱠᱟᱱᱟ ᱱᱟᱦᱟᱜ᱾ ᱱᱚᱰᱮ ᱜᱮ ᱵᱟᱹᱵᱩ ᱥᱚᱯᱚᱱ ᱠᱤᱥᱠᱩ ᱢᱮᱱᱟᱭᱟ᱾ ᱟᱨ ᱥᱚᱯᱚᱱ, ᱟᱢ ᱢᱤᱫ ᱵᱟᱨ ᱠᱟᱛᱷᱟ ᱞᱟᱹᱭ ᱛᱟᱵᱚᱱ ᱢᱮ, ᱛᱮᱦᱮᱧ ᱪᱮᱫ ᱞᱮᱠᱟ ᱱᱚᱰᱮᱢ ᱵᱩᱡᱷᱟᱹᱣ ᱮᱫᱟ? ᱟᱨ ᱟᱢᱟᱜ ᱩᱯᱨᱩᱢ ᱜᱮ ᱱᱚᱰᱮ ᱟᱨᱦᱚᱸ ᱢᱤᱫ ᱫᱚᱢ ᱫᱚᱦᱲᱟ ᱛᱮᱢ ᱞᱟᱹᱭ ᱛᱟᱵᱚᱱ ᱠᱷᱟᱱ ᱟᱹᱰᱤ ᱵᱮᱥ ᱠᱚᱜᱼᱟ᱾ ᱤᱧᱟᱹᱜ ᱧᱩᱛᱩᱢ ᱫᱚ ᱥᱚᱯᱚᱱ ᱠᱤᱥᱠᱩ᱾ ᱟᱹᱛᱩ ᱫᱤᱥᱚᱢ ᱛᱤᱧ ᱫᱚ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱡᱮᱞᱟ, ᱠᱚᱱᱰᱤᱛ ᱵᱞᱚᱠ, ᱟᱛᱳ ᱠᱚᱭᱵᱟᱹᱛ, ᱛᱷᱟᱱᱟ ᱠᱚᱱᱰᱤᱛ᱾ ᱟᱨ ᱱᱤᱛᱚᱜ ᱫᱚ ᱵᱳᱞᱯᱩᱨ ᱵᱤᱥᱥᱚᱵᱷᱟᱨᱚᱛᱤ ᱥᱟᱱᱛᱤᱱᱤᱠᱮᱛᱚᱱ ᱥᱟᱱᱛᱟᱞᱤ ᱰᱤᱯᱟᱨᱴᱢᱮᱱᱴ ᱨᱮᱱ ᱢᱤᱫᱴᱮᱱ PhD research scholar ᱠᱟᱹᱱᱟᱹᱧ᱾ ᱟᱨ ᱤᱧᱟᱹᱜ PhD ᱥᱟᱛᱟᱢ ᱫᱚ ᱠᱟᱱ ᱛᱤᱧᱟᱹ ᱥᱟᱱᱛᱟᱞᱤ ᱥᱟᱶᱦᱮᱫ ᱨᱮ ᱥᱟᱱᱛᱟᱞ ᱦᱩᱞ ᱢᱤᱫ ᱯᱚᱯᱚᱲᱦᱚᱱ᱾ ᱱᱚᱣᱟ ᱜᱮ ᱤᱫᱤ ᱠᱟᱛᱮᱫ ᱤᱧ ᱠᱟᱹᱢᱤ ᱠᱟᱱᱟ᱾ ᱟᱨ ᱛᱮᱦᱮᱧ ᱫᱚ ᱦᱮᱡ ᱦᱩᱭ ᱠᱟᱱᱟ ᱜᱚᱰᱰᱟ ᱰᱤᱥᱴᱨᱤᱠᱴ ᱨᱮᱭᱟᱜ ᱯᱟᱛᱷᱚᱨᱜᱟᱢᱟ, ᱯᱟᱛᱷᱚᱨᱜᱟᱢᱟ ᱫᱚ ᱚᱱᱟ ᱥᱩᱱᱫᱚᱨ ᱯᱟᱦᱟᱲᱤ᱾ ᱥᱩᱱᱫᱚᱨ ᱯᱟᱦᱟᱲᱤ ᱵᱞᱚᱠ ᱨᱮᱭᱟᱜ ᱱᱚᱣᱟ ᱢᱤᱫ ᱦᱩᱞᱜᱟᱹᱨᱤᱭᱟᱹ ᱵᱟᱹᱡᱟᱹᱞ ᱥᱚᱨᱮᱱᱟᱜ ᱵᱟᱹᱡᱟᱹᱞ ᱰᱩᱝᱨᱤ᱾ ᱛᱚᱵᱮ ᱵᱟᱹᱡᱟᱹᱞ ᱰᱩᱝᱨᱤ ᱨᱮᱢ ᱦᱮᱡ ᱮᱱᱟ᱾ ᱟᱨ ᱟᱢᱟᱜ ᱢᱤᱫ ᱫᱚᱢ ᱚᱠᱟ ᱨᱤᱥᱟᱨᱪ ᱨᱮᱭᱟᱜ ᱛᱷᱮᱥᱤᱥ ᱢᱮᱱᱟᱜ ᱛᱟᱢᱟ, ᱚᱱᱟ ᱱᱟᱥᱮᱭᱟᱜ ᱞᱟᱹᱭ ᱢᱮ᱾ ᱦᱮᱸ, ᱤᱧᱟᱹᱜ ᱨᱤᱥᱟᱨᱪ ᱥᱮ ᱠᱷᱚᱸᱫᱽᱨᱚᱝ ᱨᱮᱱᱟᱜ ᱥᱟᱛᱟᱢ ᱫᱚ ᱠᱟᱱ ᱛᱤᱧᱟᱹ ᱥᱟᱱᱛᱟᱞᱤ ᱥᱟᱶᱦᱮᱫ ᱨᱮ ᱥᱟᱱᱛᱟᱞ ᱦᱩᱞ ᱢᱤᱫ ᱯᱚᱯᱚᱲᱦᱚᱱ᱾ ᱟᱫᱚ ᱚᱱᱟ ᱦᱩᱞ ᱱᱟᱜᱟᱢ ᱤᱫᱤ ᱠᱟᱛᱮᱫ ᱜᱮ ᱱᱚᱰᱮ ᱛᱮᱦᱮᱧ ᱥᱮᱴᱮᱨ ᱦᱩᱭ ᱠᱟᱱᱟ᱾ ᱟᱫᱚ ᱱᱚᱰᱮ ᱦᱮᱡ ᱠᱟᱛᱮᱫ ᱤᱧ ᱡᱟᱦᱟᱸ ᱟᱥᱟ ᱠᱟᱛᱮᱧ ᱦᱮᱡ ᱞᱮᱱᱟ, ᱚᱱᱟ ᱠᱚᱫᱚ ᱢᱚᱴᱟᱢᱩᱴᱤ ᱤᱧᱟᱹᱜ ᱯᱩᱨᱟᱹᱣᱚᱜ ᱠᱟᱱ ᱛᱤᱧᱟᱹ᱾ ᱟᱨ ᱪᱮᱫ ᱞᱮᱠᱟᱧ ᱟᱥᱟ ᱞᱮᱱᱟ, ᱵᱤᱨ ᱵᱟᱱᱴᱟ ᱵᱟᱹᱡᱟᱹᱞ ᱥᱚᱨᱮᱱ ᱨᱮᱱ ᱜᱷᱟᱨᱚᱸᱡᱽ ᱨᱮᱱ ᱦᱚᱲ ᱥᱟᱶᱛᱮ ᱧᱟᱯᱟᱢ ᱠᱟᱛᱮᱫ ᱟᱹᱰᱤ ᱱᱟᱯᱟᱭ ᱵᱮᱵᱚᱦᱟᱨᱤᱧ ᱵᱩᱡᱷᱟᱹᱣ ᱠᱮᱫ ᱛᱟᱠᱚᱣᱟ᱾ ᱟᱨ ᱟᱥᱚᱜ ᱟᱹᱧ ᱱᱚᱣᱟ ᱤᱧ ᱟᱵᱚᱣᱟᱜ ᱦᱩᱞ ᱱᱟᱜᱟᱢ ᱤᱫᱤ ᱠᱟᱛᱮᱫ, ᱢᱟᱱᱮ, ᱫᱤᱥᱚᱢ ᱨᱮᱱ ᱦᱚᱲ ᱠᱚ ᱵᱟᱰᱟᱭ ᱦᱚᱪᱚ ᱠᱚ ᱨᱮᱱᱟᱜ ᱤᱧ ᱠᱩᱨᱩᱢᱩᱴᱩᱭᱟ᱾ ᱟᱨ ᱤᱧᱟᱹᱜ ᱡᱟᱦᱟᱸ ᱥᱟᱛᱟᱢ ᱠᱟᱱ ᱛᱤᱧᱟᱹ, ᱱᱚᱣᱟ ᱥᱟᱛᱟᱢ ᱛᱟᱞᱟᱛᱮ ᱦᱩᱞ ᱪᱮᱫᱟᱜ ᱞᱟᱹᱠᱛᱤ ᱞᱮᱱᱟ, ᱪᱮᱫᱟᱜ ᱠᱚ ᱦᱩᱞ ᱠᱮᱫᱟ, ᱟᱨ ᱦᱩᱞ ᱨᱮᱭᱟᱜ ᱡᱟᱦᱟᱸ ᱚᱡᱮ ᱠᱚ ᱠᱟᱱᱟ, ᱱᱚᱣᱟ ᱠᱚᱫᱚ ᱦᱟᱸᱜ ᱠᱷᱚᱸᱫᱽᱨᱚᱝ ᱥᱟᱛᱟᱢ ᱛᱟᱞᱟᱨᱮ ᱢᱮᱱᱟᱜ ᱛᱤᱧᱟᱹ, ᱟᱹᱰᱤ ᱵᱷᱤᱛᱨᱤ ᱥᱮᱫ ᱫᱚ ᱵᱟᱹᱧ ᱪᱟᱞᱟᱜ ᱠᱟᱱᱟ᱾ ᱤᱧ ᱱᱚᱰᱮ ᱡᱟᱦᱟᱸ ᱞᱟᱹᱜᱤᱫ ᱛᱤᱧ ᱦᱮᱡ ᱞᱮᱱᱟ, ᱚᱱᱟ ᱠᱟᱹᱢᱤ ᱤᱧᱟᱹᱜ ᱢᱚᱴᱟᱢᱩᱴᱤ ᱯᱩᱨᱟᱹᱣᱮᱱ ᱛᱤᱧᱟᱹ, ᱚᱱᱟ ᱟᱥᱟ ᱫᱚ ᱤᱧᱟᱹᱜ ᱱᱩᱭ ᱥᱟᱶ, ᱱᱩᱠᱩ ᱵᱟᱹᱡᱟᱹᱞ ᱜᱷᱟᱨᱚᱸᱡᱽ ᱨᱮᱱ ᱦᱚᱲ ᱥᱟᱶᱛᱮ ᱧᱟᱯᱟᱢ ᱠᱟᱛᱮ ᱤᱧᱟᱹᱜ ᱱᱚᱣᱟ ᱠᱟᱹᱢᱤ ᱫᱚ ᱯᱩᱨᱟᱹᱜ ᱠᱟᱱ ᱛᱤᱧᱟᱹ᱾ ᱥᱚᱯᱚᱱ ᱵᱟᱹᱵᱩ, ᱞᱟᱹᱭ ᱢᱮ, ᱚᱱᱟ ᱡᱟᱦᱟᱸ ᱛᱷᱮᱥᱤᱥ ᱮᱢ ᱞᱟᱹᱭᱮᱫ ᱠᱟᱱ ᱥᱟᱱᱛᱟᱞᱤ ᱛᱮ, ᱚᱱᱟ ᱫᱚ ᱦᱤᱱᱫᱤ ᱭᱟ ᱤᱝᱞᱤᱥ ᱛᱮᱫᱚ ᱪᱮᱫ ᱞᱮᱠᱟᱢ ᱢᱮᱱ ᱠᱮᱛᱟᱢᱟ? ᱦᱮᱸ, ᱤᱝᱞᱤᱥ ᱛᱮᱫᱚ ᱢᱮᱛᱟᱜ ᱦᱩᱭᱩᱜ ᱠᱟᱱ ᱛᱤᱧᱟᱹ, ᱚᱱᱟ ᱫᱚ ᱦᱤᱱᱫᱤ ᱛᱮᱫᱚ ᱦᱩᱭᱩᱜ ᱠᱟᱱᱟ ᱥᱟᱱᱛᱟᱞᱤ ᱥᱟᱦᱤᱛᱭᱚ ᱢᱮ ᱥᱟᱱᱛᱟᱞ ᱦᱩᱞ ᱮᱠ ᱚᱫᱷᱭᱟᱭᱚᱱ, ᱟᱨ ᱤᱝᱞᱤᱥ ᱛᱮᱫᱚ ᱦᱩᱭᱩᱜ ᱠᱟᱱᱟ A Study of Santal Hul in Santali Literature᱾ ᱟᱪᱪᱷᱟ, ᱢᱤᱫ ᱥᱟᱱᱛᱟᱞᱤ ᱟᱲᱟᱝ ᱮᱢ ᱨᱚᱲᱮᱫ ᱠᱟᱱ ᱢᱩᱪᱟᱹᱫ ᱨᱮ, ᱮ ᱥᱴᱟᱰᱤ, ᱚᱱᱟ ᱫᱚ ᱪᱮᱫ ᱮᱢ ᱢᱮᱛᱟᱣᱟᱜ ᱠᱟᱱᱟ? ᱚᱱᱟ ᱫᱚ ᱯᱚᱯᱚᱲᱦᱚᱱ᱾ ᱯᱚᱯᱚᱲᱦᱚᱱ, ᱢᱟᱱᱮ ᱟᱨ ᱦᱤᱱᱫᱤ ᱛᱮᱫᱚ ᱚᱫᱷᱭᱟᱭᱚᱱ᱾ ᱚᱫᱷᱭᱟᱭᱚᱱ, ᱟᱪᱪᱷᱟ, ᱟᱪᱪᱷᱟ᱾ ᱤᱧ ᱫᱚ ᱥᱟᱱᱛᱟᱞᱤ ᱛᱮ ᱚᱞ ᱵᱮᱞ ᱦᱩᱭᱩᱜ ᱠᱟᱱ ᱛᱤᱧᱟᱹ ᱛᱚ᱾ ᱦᱮᱸ, ᱦᱮᱸ᱾ ᱵᱤᱥᱥᱚᱵᱷᱟᱨᱚᱛᱤ ᱥᱟᱱᱛᱤᱱᱤᱠᱮᱛᱚᱱ ᱥᱟᱱᱛᱟᱞᱤ ᱰᱤᱯᱟᱨᱴᱢᱮᱱᱴ ᱨᱮᱫᱚ ᱡᱟᱦᱟᱸ ᱛᱤᱱᱟᱹᱜ ᱜᱮ ᱚᱞ ᱯᱟᱲᱦᱟᱣ ᱦᱩᱭᱩᱜ ᱠᱟᱱᱟ, ᱚᱸᱰᱮ ᱫᱚ ᱥᱟᱱᱛᱟᱞᱤ ᱢᱟᱱᱮ ᱜᱮ ᱚᱸᱰᱮ ᱫᱚ ᱚᱞᱪᱤᱠᱤ ᱥᱠᱨᱤᱯᱴ᱾ ᱟᱨ ᱤᱧᱟᱹᱜ ᱡᱟᱦᱟᱸ ᱛᱷᱤᱥᱤᱥ ᱛᱮᱭᱟᱨᱚᱜ ᱠᱟᱱ ᱛᱤᱧᱟᱹ ᱥᱮᱧ ᱵᱮᱱᱟᱣ ᱠᱟᱫᱟ, ᱱᱚᱣᱟ ᱠᱚᱫᱚ ᱤᱧᱟᱹᱜ ᱫᱚ ᱚᱞᱪᱤᱠᱤ ᱜᱩᱨᱩ ᱜᱚᱢᱠᱮ ᱡᱟᱦᱟᱸᱭ ᱜᱚᱲᱦᱚᱱ ᱟᱠᱟᱫ ᱛᱟᱵᱚᱱ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱩᱱᱤ ᱡᱟᱦᱟᱸ ᱚᱞᱪᱤᱠᱤ ᱥᱠᱨᱤᱯᱴ ᱮ ᱜᱚᱲᱦᱚᱱ ᱟᱠᱟᱫ ᱛᱟᱵᱚᱱ, ᱱᱚᱣᱟ ᱛᱮᱜᱮ ᱤᱧᱟᱹᱜ ᱛᱷᱤᱥᱤᱥ ᱫᱚ ᱛᱮᱭᱟᱨ ᱟᱠᱟᱱ ᱛᱤᱧᱟᱹ᱾ ᱢᱟᱱᱮ ᱥᱮ, ᱚᱞᱪᱤᱠᱤ᱾ ᱦᱮᱸ, ᱚᱞᱪᱤᱠᱤ ᱛᱮᱜᱮ ᱤᱧᱟᱹᱜ ᱴᱳᱴᱟᱞᱤ ᱡᱤᱱᱤᱥ ᱚᱞ ᱟᱠᱟᱱ ᱛᱤᱧᱟᱹ᱾ ᱵᱟᱝᱜᱟᱞ ᱨᱮᱢᱟ ᱠᱷᱟᱥ ᱠᱟᱨᱛᱮ ᱟᱯᱮᱭᱟᱜ ᱵᱤᱥᱥᱚᱵᱤᱫᱽᱫᱟᱞᱚᱭ ᱨᱮᱢᱟ᱾ ᱟᱞᱮ ᱫᱚ ᱱᱚᱰᱮ ᱵᱤᱥᱥᱚᱵᱷᱟᱨᱚᱛᱤ ᱫᱚ ᱥᱟᱱᱛᱤᱱᱤᱠᱮᱛᱚᱱ, ᱚᱸᱰᱮ ᱫᱚ ᱥᱮᱱᱴᱨᱟᱞ ᱤᱭᱩᱱᱤᱵᱷᱟᱨᱥᱤᱴᱤ ᱠᱟᱱᱟ᱾ ᱟᱨ ᱵᱟᱹᱠᱤ ᱡᱟ ᱥᱴᱮᱴ ᱜᱚᱨᱢᱮᱱᱴᱟᱜ ᱡᱟᱦᱟᱸ ᱤᱭᱩᱱᱤᱵᱷᱟᱨᱥᱤᱴᱤ ᱠᱚ, ᱠᱚᱞᱮᱡᱽ ᱠᱚᱨᱮ ᱦᱚᱸ ᱢᱮᱱᱟᱜᱼᱟ, ᱚᱸᱰᱮ ᱠᱚᱨᱮ ᱦᱚᱸ ᱡᱟᱦᱟᱸ ᱛᱤᱱᱟᱹᱜ ᱜᱮ ᱥᱟᱱᱛᱟᱞᱤ ᱯᱟᱲᱦᱟᱣ ᱫᱚ ᱥᱟᱱᱛᱟᱞᱤ ᱢᱟᱱᱮ ᱚᱞᱪᱤᱠᱤ ᱛᱮᱜᱮ, ᱥᱮ ᱥᱠᱩᱞ ᱠᱚᱨᱮ ᱦᱚᱸ, ᱢᱟᱱᱮ ᱠᱟᱹᱴᱤᱡ, ᱢᱟᱱᱮ ᱠᱮᱡᱤ ᱴᱩ ᱦᱟᱭᱟᱨ ᱮᱰᱩᱠᱮᱥᱚᱱ ᱦᱟᱹᱵᱤᱡ ᱚᱸᱰᱮ ᱫᱚ ᱚᱞᱪᱤᱠᱤ ᱥᱟᱱᱛᱟᱞᱤ ᱛᱮᱜᱮ ᱯᱟᱲᱦᱟᱣ ᱪᱟᱞᱟᱜ ᱠᱟᱱᱟ᱾ ᱟᱪᱪᱷᱟ, ᱥᱟᱱᱛᱟᱞᱤ ᱢᱤᱰᱤᱭᱟᱢ ᱛᱮᱜᱮ᱾ ᱟᱪᱪᱷᱟ, ᱢᱤᱫᱴᱮᱱ ᱡᱤᱱᱤᱥ ᱤᱧ ᱠᱩᱞᱤ ᱢᱮᱭᱟ, ᱟᱫᱚ ᱟᱢᱨᱮᱱ ᱯᱨᱚᱯᱷᱮᱥᱚᱨ ᱫᱚ ᱚᱠᱚᱭ ᱠᱟᱱᱟ? ᱚᱠᱚᱭᱟᱜ ᱱᱤᱨᱫᱮᱥᱚᱠ ᱨᱮ ᱱᱚᱣᱟ ᱤᱧ ᱨᱮᱱ ᱡᱟᱦᱟᱸ ᱠᱷᱚᱸᱫᱽᱨᱚᱝᱤᱭᱟᱹ ᱫᱤᱥᱟᱹ ᱩᱫᱩᱜᱤᱡ ᱥᱮ ᱥᱩᱯᱟᱨᱵᱷᱟᱭᱡᱟᱨ ᱵᱚ ᱢᱮᱛᱟᱣ ᱠᱚ ᱠᱟᱱ ᱤᱝᱞᱤᱥ ᱛᱮᱫᱚ, ᱩᱱᱤ ᱫᱚ ᱠᱟᱱᱟᱭ ᱰᱟᱠᱛᱟᱨ ᱨᱟᱢᱩ ᱦᱮᱢᱵᱨᱚᱢ᱾ ᱟᱨ ᱱᱤᱛᱚᱜ ᱡᱟᱦᱟᱸᱭ head of the department in teacher in-charge, ᱡᱟᱦᱟᱸᱭ HOD ᱠᱟᱱᱟᱭ, ᱩᱱᱤ ᱫᱚ ᱥᱟᱱᱛᱟᱲᱤ ᱰᱟᱠᱛᱟᱨ ᱫᱷᱟᱱᱮᱥᱣᱚᱨ ᱢᱟᱹᱡᱷᱤ᱾ ᱟᱪᱪᱷᱟ, ᱟᱪᱪᱷᱟ᱾ ᱛᱚᱵᱮ ᱟᱹᱰᱤᱜᱟᱱ ᱠᱟᱛᱷᱟᱢ ᱵᱟᱰᱟᱭ ᱦᱚᱪᱚ ᱠᱮᱫ ᱵᱚᱱᱟ, ᱢᱮᱱᱠᱷᱟᱱ ᱟᱢ ᱱᱟᱥᱮᱭᱟᱜ ᱤᱧ ᱠᱩᱞᱤ ᱢᱮᱭᱟ, ᱟᱢᱟᱜ ᱥᱟᱱᱛᱟᱞᱤ ᱚᱱᱟᱨᱥ ᱫᱚ ᱚᱠᱟ ᱵᱚᱪᱷᱚᱨ ᱦᱩᱭ ᱞᱮᱱ ᱛᱟᱢᱟ? ᱤᱧᱟᱹᱜ ᱥᱟᱱᱛᱟᱞᱤ ᱚᱱᱟᱨᱥ ᱫᱚ 2009 ᱨᱮ ᱦᱩᱭ ᱠᱟᱱᱟ᱾ ᱟᱨ ᱯᱤᱡᱤ? ᱯᱤᱡᱤ ᱫᱚ ᱦᱩᱭ ᱠᱟᱱ ᱛᱤᱧᱟᱹ ᱢᱟᱱᱮ 10/11, ᱢᱟᱱᱮ ᱦᱟᱸᱜ 12 ᱨᱮ ᱠᱚᱢᱯᱞᱤᱴ ᱟᱠᱟᱱᱟ᱾ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱫᱩᱢᱠᱟ ᱠᱷᱚᱡ ᱜᱮ ᱤᱧᱟᱹᱜ ᱯᱤᱡᱤ ᱠᱚᱫᱚ᱾ ᱱᱚᱣᱟ ᱵᱩᱡᱷᱟᱹᱣ ᱠᱮᱫᱟ᱾ ᱟᱨ ᱱᱮᱴ ᱫᱚ ᱡᱮ ᱟᱨ ᱮᱯᱷ? ᱯᱩᱨᱟᱹᱣ ᱠᱟᱜᱼᱟ? ᱱᱮᱴ ᱡᱮ ᱟᱨ ᱮᱯᱷ ᱫᱚ ᱤᱧ ᱫᱚ ᱡᱩᱱ 2014 ᱨᱮ ᱱᱮᱴ JRF ᱤᱧ ᱠᱳᱣᱟᱞᱤᱯᱷᱟᱭ ᱠᱟᱫᱟ᱾ ᱚ, ᱱᱮᱴ JRF ᱠᱟᱱᱟ᱾ ᱚᱱᱟ, ᱦᱳᱭ᱾ JRF ᱠᱷᱚᱡ ᱜᱮ ᱟᱯᱮ ᱫᱚ ᱡᱩᱱᱤᱭᱟᱨ ᱨᱤᱥᱟᱨᱪ ᱯᱷᱮᱞᱳᱥᱤᱯ ᱨᱮᱭᱟᱜ ᱢᱤᱫᱴᱮᱡ ᱢᱟᱱᱚᱛ ᱯᱮ ᱧᱟᱢᱟ᱾ ᱦᱳᱭ, ᱦᱳᱭ, ᱦᱳᱭ᱾ ᱛᱚᱵᱮ ᱟᱹᱰᱤ ᱟᱹᱰᱤ ᱥᱟᱨᱦᱟᱣ ᱢᱟᱱᱚᱛᱟᱱ ᱥᱚᱯᱚᱱ ᱠᱤᱥᱠᱩ, ᱟᱨ ᱟᱢ ᱦᱚᱸ ᱢᱟᱱ ᱜᱚᱲᱦᱚᱱ ᱮᱢ ᱧᱟᱢᱮᱫ ᱠᱟᱱᱟ, ᱢᱟᱱ ᱵᱟᱹᱡᱟᱹᱞ ᱥᱚᱨᱮᱱ ᱨᱮᱱ ᱵᱚᱝᱥᱚᱫᱷᱚᱨ ᱢᱟᱱ ᱵᱟᱹᱡᱟᱹᱞ ᱥᱚᱨᱮᱱ, ᱟᱢ ᱦᱚᱸ ᱟᱹᱰᱤ ᱟᱹᱰᱤ ᱜᱩᱱ ᱢᱟᱱ ᱡᱚᱦᱟᱨ ᱟᱨ ᱦᱩᱞ ᱡᱚᱦᱟᱨ᱾ ᱱᱚᱣᱟ ᱵᱟᱹᱡᱟᱹᱞ ᱰᱩᱝᱨᱤ ᱨᱮᱭᱟᱜ ᱱᱟᱢᱡᱟᱫᱤ ᱱᱟᱜᱟᱢᱤᱭᱟᱹ ᱴᱷᱟᱶ ᱠᱷᱚᱱ ᱡᱚᱦᱟᱨ᱾ ᱢᱟ ᱮᱱᱠᱷᱟᱱ ᱡᱚᱛᱚ ᱠᱚᱜᱮ ᱡᱚᱦᱟᱨ᱾